ᱥᱟᱱᱟᱢ ᱜᱟᱛᱮ ᱠᱚ ᱡᱚᱦᱟᱨ ᱜᱮ ᱛᱟᱵᱚᱱ᱾ ᱟᱨ ᱛᱮᱦᱮᱧᱟᱜ ᱵᱞᱚᱜ ᱨᱮ ᱟᱯᱮ ᱥᱟᱱᱟᱢ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱜᱟᱛᱮ ᱠᱚ, ᱱᱤᱛᱚᱜ ᱱᱟᱦᱟᱜ ᱚᱠᱛᱚ ᱛᱟᱵᱚᱱ ᱦᱩᱭᱩᱜ ᱠᱟᱱᱟ ᱚᱱᱠᱟ ᱫᱚ ᱥᱮᱛᱟᱜ 7 ᱵᱟᱡᱮ ᱞᱮᱠᱟ, ᱦᱮᱸ ᱪᱮ? ᱟᱫᱚ ᱜᱟᱛᱮ ᱠᱚ, ᱱᱚᱣᱟ ᱢᱮᱞᱟ ᱠᱚ ᱠᱟᱹᱡ ᱡᱚᱜ ᱵᱟᱲᱟ ᱧᱚᱜ ᱦᱩᱭᱩᱜᱼᱟ᱾ ᱟᱹᱰᱤ ᱥᱚᱠᱛᱚ ᱯᱟᱨᱣᱟ ᱠᱚ ᱤᱡ ᱟᱠᱟᱫ ᱛᱟᱵᱚᱱ, ᱟᱹᱰᱤᱜᱟᱱ ᱯᱟᱨᱣᱟ ᱠᱚ ᱦᱮᱡ ᱟᱠᱟᱱᱟ᱾ ᱟᱫᱚ ᱫᱮᱞᱟ ᱵᱚᱱ ᱵᱞᱚᱜ ᱨᱮ ᱛᱟᱦᱮᱱ ᱢᱟ, ᱛᱮᱦᱮᱧᱟᱜ ᱫᱤᱱ ᱨᱮ ᱪᱮᱫ ᱠᱚ ᱱᱟᱦᱟᱜ ᱪᱮᱠᱟ ᱦᱩᱭᱩᱜ ᱠᱟᱱ ᱛᱟᱵᱚᱱᱟ᱾ ᱜᱟᱛᱮ ᱠᱚ ᱛᱟᱵᱚᱱ, ᱱᱤᱛᱚᱜ ᱫᱚ ᱱᱟᱦᱟᱜ ᱦᱟᱯᱮ ᱥᱮᱛᱟᱜ ᱥᱮᱛᱟᱜ ᱨᱮ ᱱᱟᱥᱛᱟ ᱧᱚᱜ ᱦᱩᱭᱩᱜᱼᱟ ᱛᱟᱵᱚᱱ, ᱦᱮᱸ ᱪᱮ? ᱤᱰᱞᱤ ᱵᱟᱞᱟᱭ ᱦᱮᱡ ᱞᱮᱱᱟ, ᱟᱫᱚ 10 ᱴᱟᱠᱟ ᱨᱮᱱᱟᱜ ᱤᱰᱞᱤ ᱱᱟᱦᱟᱜ ᱠᱤᱨᱤᱧ ᱧᱚᱜ ᱦᱩᱭᱱᱟ᱾ ᱱᱚᱜᱼᱚ ᱱᱟ ᱛᱟᱵᱚ 10 ᱴᱟᱠᱟ ᱨᱮᱱᱟᱜ ᱦᱟᱛᱟᱣ ᱦᱩᱭ ᱟᱠᱟᱱᱟ᱾ ᱟᱫᱚ ᱱᱚᱣᱟ ᱱᱟᱦᱟᱜ ᱡᱚᱢ ᱧᱚᱜ ᱠᱟᱛᱮᱱ ᱚᱲᱟᱜ ᱠᱚ ᱟᱹᱰᱤ ᱥᱚᱠᱛᱚ ᱚᱸᱡᱽᱨᱟ ᱟᱠᱟᱱᱟ, ᱡᱚᱜ ᱠᱟᱛᱮ ᱞᱩᱸᱰᱟᱹ ᱵᱟᱲᱟ ᱧᱚᱜ ᱦᱩᱭᱩᱜᱼᱟ᱾ ᱱᱚᱜᱼᱚ ᱱᱚᱝᱠᱟ ᱛᱟᱵᱚᱱ ᱟᱹᱰᱤ ᱥᱚᱠᱛᱚ ᱚᱸᱡᱽᱨᱟ ᱟᱠᱟᱱᱟ ᱚᱲᱟᱜ ᱨᱮ ᱛᱟᱦᱮᱸ ᱵᱟᱝᱛᱮ᱾ ᱟᱫᱚ ᱦᱚᱞᱟ ᱢᱟᱦᱫᱮᱨ ᱦᱚᱸ ᱯᱮᱲᱟ ᱚᱲᱟᱜ ᱤᱧ ᱪᱟᱞᱟᱣ ᱞᱮᱱᱟ, ᱥᱟᱯᱷᱟ ᱵᱟᱹᱧ ᱥᱚᱢᱚᱭ ᱞᱮᱱᱟ᱾ ᱟᱫᱚ ᱛᱮᱦᱮᱧ ᱫᱚ ᱥᱟᱯᱷᱟ ᱧᱚᱜ ᱦᱩᱭᱩᱜᱼᱟ᱾ ᱟᱨ ᱱᱩᱠᱤᱱ ᱵᱟᱨᱭᱟ ᱡᱚᱴᱟᱣ ᱠᱤᱱ ᱦᱮᱡ ᱟᱠᱟᱱᱟ ᱛᱟᱵᱚᱱ᱾ ᱚᱠᱚᱭ ᱦᱚᱸ? ᱟᱹᱞᱤᱧ ᱜᱮ᱾ ᱫᱮᱥᱮ ᱤᱭᱟᱹ, ᱮᱢ ᱧᱚᱜ ᱟᱹᱞᱤᱧ ᱵᱤᱱ᱾ ᱪᱮᱫ ᱜᱚ? ᱵᱟᱨᱥᱤᱧ ᱠᱷᱚᱱ ᱫᱟᱠᱟ ᱜᱮ ᱵᱟᱹᱞᱤᱧ ᱡᱚᱢ ᱠᱟᱜᱼᱟ, ᱡᱟᱦᱟᱱᱟᱜ ᱜᱮ ᱮᱢ ᱧᱚᱜ ᱟᱹᱞᱤᱧ ᱯᱮ᱾ ᱡᱟᱹᱯᱩᱫ ᱨᱮ ᱯᱟᱞᱮ ᱪᱟᱵᱟ ᱟᱠᱟᱫ ᱵᱤᱱ ᱡᱚᱢ ᱠᱚ᱾ ᱦᱳᱭ, ᱪᱟᱵᱟ ᱟᱠᱟᱱᱟ᱾ ᱟᱪᱪᱷᱟ, ᱴᱷᱤᱠ ᱜᱮᱭᱟ, ᱟᱹᱞᱤᱧ ᱮᱢᱟ ᱵᱤᱱ ᱠᱟᱱᱟ᱾ ᱦᱳᱭ᱾ ᱱᱚᱣᱟ ᱫᱚ ᱱᱟᱦᱟᱜ ᱡᱚᱥᱴ ᱛᱟᱵᱚᱱ ᱠᱚᱢᱮᱰᱤ ᱛᱟᱦᱮᱸ ᱠᱟᱱᱟ᱾ ᱟᱫᱚ ᱚᱱᱟ ᱤᱰᱞᱤ ᱠᱤᱨᱤᱧ ᱡᱚᱦᱚᱜ ᱚᱱᱟ ᱠᱩᱞᱦᱤ ᱥᱮᱫ ᱨᱮ ᱵᱟᱹᱴᱤᱧ ᱵᱟᱹᱜᱤᱭᱟᱫᱼᱟ ᱛᱚ, ᱟᱫᱚ ᱩᱱᱤ ᱢᱟ ᱚᱱᱟ ᱯᱷᱩᱲᱩᱜ ᱨᱮ ᱮᱢᱟᱫᱤᱧᱟᱭ ᱤᱭᱟᱹ ᱢᱟ, ᱤᱰᱞᱤ ᱵᱟᱞᱟ᱾ ᱟᱫᱚ ᱚᱱᱟ ᱥᱟᱵ ᱠᱟᱛᱮᱫ ᱠᱚᱢᱮᱰᱤ ᱞᱮᱠᱟ ᱡᱚᱥᱴ ᱱᱟᱦᱟᱜ ᱱᱩᱠᱤᱱ ᱠᱤᱱ ᱦᱮᱡ ᱞᱮᱱᱟ ᱛᱟᱵᱚᱱ, ᱦᱮᱸ ᱪᱮ? ᱟᱫᱚ ᱢᱤᱫ ᱥᱮᱫ ᱱᱟᱦᱟᱜ ᱠᱤᱱ ᱪᱟᱞᱟᱜ ᱞᱟᱹᱜᱤᱫ᱾ ᱱᱚᱣᱟ ᱫᱚ ᱡᱚᱥᱴ ᱠᱚᱢᱮᱰᱤ ᱠᱟᱱᱟ ᱛᱟᱵᱚ, ᱪᱮᱫ ᱦᱚᱸ ᱵᱟᱝ ᱠᱟᱱᱟ, ᱦᱮᱸ ᱪᱮ? ᱚᱱᱠᱟᱱᱟᱜ ᱵᱚᱞᱮ ᱴᱨᱟᱭ ᱧᱚᱜ ᱜᱚᱫᱮᱫ ᱛᱟᱦᱮᱱ᱾ ᱜᱟᱱᱚᱜ ᱠᱟᱱᱟ ᱪᱮ ᱵᱟᱝᱟ? ᱟᱫᱚ ᱱᱩᱠᱤᱱ ᱦᱟᱸᱜ ᱯᱮᱲᱟ ᱚᱲᱟᱜ ᱥᱮᱫ ᱠᱤᱱ ᱪᱟᱞᱟᱜᱼᱟ᱾ ᱚᱠᱟ ᱥᱮᱫ ᱵᱤᱱ ᱪᱟᱞᱟᱜ ᱛᱟᱵᱚᱱ, ᱢᱟᱥᱮ ᱞᱟᱹᱭ ᱧᱚᱜ ᱵᱤᱱ᱾ ᱴᱷᱤᱠ, ᱟᱹᱞᱤᱧ ᱫᱚᱞᱤᱧ ᱥᱮᱱᱚᱜ ᱠᱟᱱᱟ ᱦᱟᱱᱛᱮ ᱠᱟᱹᱥᱤᱵᱮᱲᱟ ᱥᱮᱫ᱾ ᱡᱷᱟᱲᱠᱷᱚᱸᱰ ᱫᱤᱥᱚᱢ ᱥᱮᱫ ᱦᱟᱸᱜ ᱯᱮᱲᱟ ᱚᱲᱟᱜ ᱛᱟᱵᱚᱱ, ᱦᱮᱸ ᱪᱮ? ᱟᱫᱚ ᱱᱚᱣᱟ ᱜᱟᱹᱰᱤ ᱱᱟᱦᱟᱜ ᱢᱤᱫ ᱰᱚᱸᱰᱮᱠ ᱠᱤᱱ ᱤᱫᱤ ᱧᱚᱜᱟ᱾ ᱴᱷᱤᱠ ᱜᱮᱭᱟ ᱛᱟᱵᱚᱱ ᱛᱚᱵᱮ, ᱦᱮᱸ᱾ ᱱᱩᱠᱤᱱ ᱛᱟᱵᱚ ᱦᱟᱯᱮ ᱚᱯᱟᱨᱮᱴᱤᱝ ᱠᱚᱧ ᱞᱟᱹᱭ ᱧᱚᱜ ᱟᱹᱠᱤᱱᱟ᱾ ᱱᱚᱰᱮ ᱚᱱ, ᱛᱟᱨᱯᱚᱨᱮ ᱛᱟᱞᱟ, ᱱᱚᱣᱟ ᱦᱟᱸᱰᱮ ᱱᱚᱰᱮ ᱚᱛᱟ ᱵᱤᱱ ᱡᱷᱤᱡᱟ᱾ ᱟᱨ ᱞᱟᱜᱟᱣ ᱡᱚᱦᱚᱜ ᱚᱠᱟ ᱡᱚᱦᱚᱜ ᱪᱚ ᱪᱮᱦᱨᱟ ᱵᱟᱭ ᱞᱟᱜᱟᱣ ᱜᱚᱫᱚᱜᱼᱟ, ᱵᱟᱹᱭ ᱵᱟᱹᱭ ᱛᱮ ᱦᱟᱸᱜ᱾ ᱱᱚᱣᱟ ᱚᱠᱟ ᱪᱚ ᱨᱩᱣᱟᱹᱲ ᱟᱠᱟᱱ ᱠᱷᱟᱱ ᱛᱤᱥ ᱱᱚᱣᱟ ᱪᱚ᱾ ᱵᱟᱭ ᱞᱟᱜᱟᱜ, ᱱᱚᱰᱮ ᱚᱛᱟ ᱧᱚᱜ ᱵᱤᱱ, ᱵᱟᱭ ᱞᱟᱜᱟᱜ ᱠᱷᱟᱱ ᱱᱚᱝᱠᱟ᱾ ᱦᱮᱸ, ᱦᱮᱸ, ᱞᱟᱜᱟᱣ᱾ ᱦᱳᱭ᱾ ᱴᱷᱤᱠ᱾ ᱟᱞᱮ ᱛᱤ ᱯᱩᱨᱟᱹᱢ ᱯᱟᱨᱣᱟ ᱦᱚᱪᱚ ᱟᱠᱟᱫ ᱠᱚᱣᱟ᱾ ᱯᱟᱨᱣᱟ ᱟᱹᱰᱤ ᱥᱟᱸᱜᱮ ᱠᱚ ᱦᱮᱡ ᱟᱠᱟᱱᱟ ᱯᱟᱨᱟ, ᱱᱚᱜᱼᱚ ᱱᱚᱝᱠᱟ ᱚᱵᱚᱥᱛᱟ᱾ ᱛᱚ ᱱᱟᱥᱛᱟ ᱠᱚ ᱡᱚᱢ ᱵᱟᱲᱟ ᱠᱟᱛᱮᱱ ᱜᱚᱴᱟ ᱡᱚᱜ ᱯᱷᱩᱨᱪᱟᱹ ᱧᱚᱜ ᱦᱩᱭᱩᱜᱼᱟ᱾ ᱪᱚᱞᱚ᱾ ᱟᱪᱪᱷᱟ, ᱫᱮᱞᱟ, ᱱᱚᱰᱮ ᱥᱟᱵ ᱤᱧ ᱪᱮ ᱵᱟᱝ ᱤᱧ? ᱟᱢ ᱦᱮᱱᱰᱮᱞ ᱥᱤᱫᱷᱟᱹ ᱧᱚᱜ ᱠᱚ᱾ ᱥᱤᱫᱷᱟᱹ ᱤᱧ ᱢᱚᱡᱽ ᱵᱟᱝ᱾ ᱴᱷᱤᱠ ᱜᱮᱭᱟ ᱛᱟᱵᱚᱱ, ᱦᱮᱸ᱾ ᱦᱚᱸ᱾ ᱜᱟᱛᱮ ᱠᱚ ᱩᱱᱠᱤᱱ ᱫᱚ ᱦᱟᱸᱜ ᱠᱤᱱ ᱪᱟᱞᱟᱣᱮᱱᱟ ᱛᱟᱵᱚ, ᱟᱨ ᱱᱤᱛᱚᱜ ᱟᱵᱚᱣᱟᱜ ᱱᱟᱥᱛᱟ ᱠᱟᱹᱡ ᱡᱚᱢ ᱧᱚᱜ ᱦᱩᱭᱩᱜᱼᱟ, ᱛᱟᱨᱯᱚᱨᱮ ᱠᱟᱹᱢᱤ ᱵᱟᱲᱟ ᱧᱚᱜ ᱦᱩᱭᱩᱜᱼᱟ ᱛᱟᱵᱚ, ᱦᱮᱸ ᱪᱮ? ᱜᱟᱛᱮ ᱠᱚ, ᱱᱤᱛᱚᱜ ᱫᱚ ᱦᱟᱸᱜ ᱛᱟᱵᱚᱱᱤᱧ ᱞᱩᱸᱰᱟᱹ ᱵᱟᱲᱟ ᱧᱚᱜ ᱠᱮᱜᱼᱟ ᱟᱨ ᱥᱟᱯᱷᱟ ᱫᱷᱟᱨᱟ ᱵᱩᱡᱷᱟᱹᱣ ᱮᱱᱟ᱾ ᱯᱟᱨᱣᱟ ᱮᱠᱪᱩᱭᱮᱞᱤ ᱟᱹᱰᱤ ᱥᱚᱠᱛᱚ ᱠᱚ ᱤᱡᱮᱜᱼᱟ ᱛᱚ, ᱦᱮᱡ ᱡᱟᱨᱣᱟ ᱟᱠᱟᱱᱟ ᱠᱚ, ᱩᱱᱠᱩ ᱠᱚ ᱚᱸᱡᱽᱨᱟᱭᱮᱜᱼᱟ ᱛᱟᱵᱚᱱ, ᱦᱮᱸ ᱪᱮ᱾ ᱱᱚᱜᱼᱚ ᱱᱚᱝᱠᱟ ᱚᱲᱟᱜ ᱠᱚ ᱱᱟᱦᱟᱜ ᱞᱩᱸᱰᱟᱹ ᱵᱟᱲᱟ ᱧᱚᱜ ᱦᱩᱭᱱᱟ, ᱱᱟᱥᱮ ᱥᱟᱯᱷᱟ ᱫᱷᱟᱨᱟ ᱵᱩᱡᱷᱟᱹᱜᱼᱟ᱾ ᱜᱟᱛᱮ ᱠᱚ ᱛᱟᱵᱚ, ᱱᱤᱛᱚᱜ ᱫᱚ ᱱᱟᱦᱟᱜ ᱦᱟᱯᱮ ᱚᱠᱟ ᱞᱟᱝ ᱪᱟᱞᱟᱜᱼᱟ ᱵᱷᱚᱬᱡᱟ, ᱢᱟᱥᱮ ᱞᱟᱹᱭ ᱵᱤᱱ? ᱡᱷᱚᱨᱟᱰᱤ᱾ ᱡᱷᱚᱨᱟᱰᱤ ᱵᱟᱡᱟᱨ ᱥᱮᱫ ᱪᱟᱞᱟᱣ ᱧᱚᱜ ᱦᱩᱭᱩᱜᱼᱟ, ᱦᱮᱸ ᱪᱮ᱾ ᱱᱚᱜᱼᱚ ᱱᱚᱣᱟ ᱥᱟᱦᱟᱱ ᱠᱚ ᱟᱹᱜᱩ ᱧᱚᱜ ᱦᱩᱭᱩᱜᱼᱟ, ᱪᱟᱵᱟ ᱟᱠᱟᱱᱟ ᱫᱟᱜ ᱫᱤᱱ ᱨᱮ᱾ ᱪᱚᱸᱫᱟ ᱵᱟᱥᱟᱝ ᱠᱚ ᱟᱹᱰᱤ ᱠᱚᱥᱴᱚ ᱠᱟᱱᱟ᱾ ᱞᱟᱦᱟᱱ ᱜᱟᱹᱰᱤ ᱞᱤᱧ ᱟᱹᱜᱩ ᱧᱚᱜᱮᱜᱼᱟ᱾ ᱦᱟᱱᱛᱮ ᱨᱮ ᱛᱟᱦᱞᱮ ᱤᱭᱟᱹ ᱥᱤᱠᱥ ᱯᱮᱠ ᱮ ᱫᱮᱠᱷᱟᱣ ᱠᱟᱜᱼᱟ᱾ ᱥᱤᱠᱥ ᱯᱮᱠ ᱵᱟᱹᱱᱩᱜᱼᱟ᱾ Family pack. ᱛᱚ ᱴᱷᱤᱠ ᱜᱮᱭᱟ ᱜᱟᱛᱮ ᱠᱚ, ᱫᱮᱞᱟ ᱵᱚᱱ ᱡᱷᱚᱨᱟᱰᱤ ᱵᱟᱡᱟᱨ ᱥᱮᱫ ᱪᱟᱞᱟᱣ ᱧᱚᱜ ᱦᱩᱭᱩᱜᱼᱟ᱾ ᱜᱟᱛᱮ ᱠᱚ, ᱱᱤᱛᱚᱜ ᱯᱩᱨᱟᱹ ᱞᱳᱰ ᱦᱩᱭᱱᱟ ᱛᱟᱹᱞᱤᱧ᱾ ᱵᱚᱭᱦᱟ, ᱴᱷᱤᱠ ᱜᱮ ᱜᱟᱱᱚᱜ ᱠᱟᱱᱟ ᱪᱮ? ᱯᱩᱨᱟᱹ ᱴᱷᱤᱠ ᱜᱮᱭᱟ᱾ ᱵᱟᱥ᱾ ᱜᱟᱛᱮ ᱠᱚ, ᱱᱤᱛᱚᱜ ᱛᱟᱵᱚᱱ ᱡᱷᱚᱨᱟᱰᱤ ᱵᱟᱡᱟᱨ ᱥᱮᱴᱮᱨ ᱦᱩᱭ ᱟᱠᱟᱱᱟ ᱟᱨ ᱱᱚᱣᱟ ᱫᱚᱠᱟᱱ ᱨᱮ ᱥᱟᱢᱟᱱ ᱠᱚᱧ ᱠᱤᱨᱤᱧ ᱠᱮᱜᱼᱟ᱾ ᱟᱨ ᱱᱚᱜᱼᱚᱭ ᱛᱟᱵᱚ ᱡᱷᱚᱨᱟᱰᱤ ᱵᱟᱡᱟᱨ ᱫᱚ ᱟᱞᱮ ᱞᱳᱠᱟᱞ ᱢᱟᱨᱠᱮᱴ᱾ ᱟᱨ ᱱᱤᱛᱚᱜ ᱫᱚ ᱱᱚᱰᱮ ᱛᱟᱵᱚᱱ ᱜᱟᱛᱮ ᱠᱚ ᱜᱮᱥ ᱯᱮᱨᱮᱡ ᱦᱩᱭᱱᱟ᱾ ᱟᱨ ᱫᱮᱞᱟ ᱵᱚᱱ ᱥᱤᱫᱷᱟᱹ ᱱᱤᱛᱚᱜ ᱫᱚ ᱚᱲᱟᱜ ᱜᱮᱵᱚ ᱨᱩᱣᱟᱹᱲᱟ᱾ ᱜᱟᱛᱮ ᱠᱚ, ᱱᱮᱜᱼᱮ ᱱᱤᱝᱠᱟᱹ ᱜᱮ ᱛᱟᱵᱚᱱ ᱛᱮᱦᱮᱧᱟᱜ ᱵᱞᱚᱜ ᱨᱮᱫᱚ ᱛᱟᱦᱮᱸ ᱠᱟᱱᱟ᱾ ᱟᱨ ᱛᱮᱦᱮᱧᱟᱜ ᱵᱞᱚᱜ ᱫᱚ ᱱᱤᱝᱠᱟᱹ ᱫᱷᱟᱨᱟ ᱜᱮ ᱛᱟᱵᱚᱱ, ᱵᱟᱠᱷᱟᱱ ᱵᱷᱤᱰᱤᱭᱳ ᱱᱟᱦᱟᱜ ᱟᱹᱰᱤ ᱡᱤᱞᱤᱧᱚᱜᱼᱟ ᱛᱟᱵᱚᱱ᱾ ᱛᱮᱦᱮᱧᱟᱜ ᱫᱤᱱ ᱨᱮᱫᱚ ᱱᱤᱭᱟᱹ ᱠᱚᱜᱮᱧ ᱠᱟᱹᱢᱤ ᱵᱟᱲᱟ ᱠᱮᱜᱼᱟ ᱛᱟᱵᱚᱱ, ᱦᱮᱸ ᱪᱮ᱾ ᱟᱨ ᱡᱟᱦᱟᱸᱭ ᱠᱚ ᱤᱧᱟᱹᱜ ᱪᱮᱱᱮᱞ ᱨᱮᱵᱚᱱ ᱱᱟᱣᱟ ᱜᱮᱭᱟ, ᱪᱮᱱᱮᱞ ᱥᱟᱵᱥᱠᱨᱟᱭᱤᱵ ᱛᱟᱵᱚᱱ ᱢᱟ ᱟᱨ ᱵᱷᱤᱰᱤᱭᱳ ᱞᱟᱭᱤᱠ ᱛᱟᱵᱚᱱ ᱯᱮ᱾ ᱟᱨ ᱴᱷᱤᱠ ᱜᱮᱭᱟ, ᱧᱟᱯᱟᱢ ᱟᱵᱚᱱ ᱟᱨᱦᱚᱸ ᱢᱤᱫᱴᱟᱝ ᱱᱟᱣᱟ ᱵᱞᱚᱜ ᱨᱮ᱾ ᱢᱩᱪᱟᱹᱫ ᱨᱮᱢᱟ ᱥᱟᱱᱟᱢ ᱠᱚᱜᱮ ᱵᱤᱫᱟᱹᱭ ᱡᱚᱦᱟᱨ᱾